ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱤᱧ ᱟᱵᱚ ᱠᱚ ᱛᱩᱞᱩᱡ ᱜᱟᱯᱟᱞᱢᱟᱨᱟᱣ ᱥᱟᱱᱟ ᱟᱠᱟᱫᱤᱧᱟ᱾ ᱠᱟᱨᱚᱱ ᱫᱚ ᱱᱚᱣᱟ ᱜᱮ ᱠᱟᱱᱟ, ᱱᱚᱜᱼᱚᱭ ᱥᱳᱥᱟᱞ ᱢᱤᱰᱤᱭᱟ ᱨᱮ ᱟᱹᱰᱤ ᱜᱮ ᱡᱳᱨ ᱧᱮᱞᱚᱜᱚᱜ ᱠᱟᱱᱟ ᱡᱮ ᱟᱹᱰᱤ ᱵᱟᱝ ᱴᱷᱤᱠ, ᱩᱭᱦᱟᱹᱨ ᱞᱮᱠᱷᱟᱱ ᱟᱹᱰᱤ ᱦᱟᱦᱟᱲᱟ ᱜᱮ ᱫᱩᱠ ᱵᱩᱡᱷᱟᱹᱜᱼᱟ᱾ ᱡᱚᱛᱚ ᱜᱮ ᱨᱮᱯᱮᱡ ᱨᱟᱯᱟᱪᱟᱜ ᱠᱟᱱᱟ ᱵᱚᱱ, ᱦᱟᱱᱟ ᱱᱚᱣᱟ ᱪᱮᱫ ᱠᱟᱛᱷᱟ ᱠᱷᱟᱹᱛᱤᱨ ᱜᱮ ᱪᱚᱝ᱾ ᱩᱱᱠᱩ ᱥᱮᱸᱜᱮᱞ ᱚᱵᱷᱤᱡᱟᱱ ᱠᱚᱲᱟ ᱫᱚᱠᱚ ᱢᱮᱱᱮᱜᱼᱟ, ᱨᱩᱢᱩᱜ ᱵᱩᱞᱩᱜ ᱰᱟᱸᱰᱚᱢ ᱵᱚᱱ ᱵᱟᱹᱜᱤᱭᱟ, ᱨᱩᱢᱩᱜ ᱢᱟᱱᱮ ᱵᱟᱵᱚ ᱨᱩᱢᱩᱜᱼᱟ, ᱟᱨ ᱦᱟᱺᱰᱤ ᱵᱟᱵᱚᱱ ᱵᱚᱸᱜᱟᱭᱟ᱾ ᱚᱱᱟ ᱟᱠᱚᱣᱟᱜ ᱰᱟᱭᱞᱚᱜᱽ ᱛᱟᱠᱚ᱾ ᱫᱩᱠ ᱵᱩᱡᱷᱟᱹᱜᱼᱟ ᱡᱩᱫᱤ ᱨᱩᱢᱩᱜ ᱮᱢ ᱵᱟᱹᱜᱤ ᱠᱮᱜᱼᱟ, ᱦᱟᱺᱰᱤ ᱵᱚᱸᱜᱟ ᱵᱩᱨᱩᱢ ᱵᱟᱹᱜᱤ ᱠᱮᱜᱼᱟ, ᱮᱱᱠᱷᱟᱱ ᱫᱷᱚᱨᱚᱢ ᱨᱮᱭᱟᱜ ᱟᱭᱰᱮᱱᱴᱤᱴᱤ ᱢᱟᱢ ᱪᱟᱵᱟ ᱠᱮᱜᱼᱟ, ᱪᱟᱵᱟ ᱠᱮᱜᱼᱟᱢ᱾ ᱚᱱᱟ ᱠᱚ ᱩᱭᱦᱟᱹᱨ ᱫᱚᱨᱠᱟᱨᱚᱜᱼᱟ᱾ ᱚᱱᱟ ᱫᱚ ᱥᱮᱪᱮᱫ ᱨᱮᱱᱟᱜ ᱚᱵᱷᱟᱵᱽ ᱛᱮ ᱱᱚᱣᱟ ᱫᱚ ᱦᱩᱭᱩᱜ ᱠᱟᱱᱟ᱾ ᱢᱟᱦᱟᱢᱟᱹᱱ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱷᱚᱨᱚᱢ ᱤᱫᱤ ᱠᱟᱛᱮ ᱪᱮᱫ ᱥᱮᱪᱮᱫ ᱦᱚᱸ ᱵᱟᱹᱠᱤᱱ ᱵᱟᱲᱟᱭᱟ᱾ ᱤᱫᱩ ᱮᱱᱛᱮ ᱱᱚᱣᱟ ᱦᱚᱸᱞᱤᱧ ᱢᱮᱱ ᱜᱚᱫᱟ, ᱟᱹᱠᱤᱱ ᱫᱚ ᱯᱟᱞᱮᱱ ᱵᱟᱠᱷᱮᱬ ᱵᱤᱱᱛᱤ ᱪᱮᱛᱟᱱ ᱨᱮᱫᱚ ᱱᱚᱞᱮᱡᱽ ᱛᱟᱹᱠᱤᱱ ᱫᱚ ᱥᱩᱱ ᱜᱮᱭᱟ, ᱵᱟᱠᱷᱟᱱ ᱫᱚ ᱱᱚᱣᱟ ᱠᱟᱛᱷᱟ ᱦᱚᱸ ᱵᱟᱹᱠᱤᱱ ᱢᱮᱱᱟ᱾ ᱫᱷᱚᱨᱚᱢ ᱤᱫᱤ ᱠᱟᱛᱮ ᱰᱤᱴᱮᱞᱥ ᱪᱮᱫ ᱦᱚᱸ ᱵᱟᱹᱠᱤᱱ ᱵᱟᱲᱟᱭᱟ᱾ ᱩᱱᱠᱤᱱ ᱢᱟᱹᱠᱤᱱ ᱢᱮᱱᱮᱫ, ᱫᱷᱚᱨᱚᱢ ᱨᱮᱫᱚ ᱵᱚᱸᱜᱟ ᱵᱩᱨᱩ ᱫᱚ ᱪᱤᱞᱤ ᱦᱚᱸ ᱵᱟᱹᱱᱩᱜ ᱟᱠᱟᱫ ᱠᱚᱣᱟ, ᱵᱚᱸᱜᱟ ᱵᱩᱨᱩ ᱫᱚ ᱵᱮᱠᱟᱨ ᱜᱮᱭᱟ, ᱵᱚᱸᱜᱟ ᱵᱩᱨᱩ ᱫᱚ ᱵᱟᱝ, ᱫᱷᱚᱨᱚᱢ ᱫᱚ ᱥᱩᱢᱟᱹᱫ ᱡᱩᱢᱤᱫᱚᱜ ᱞᱟᱹᱜᱤᱫ ᱫᱷᱚᱨᱚᱢ ᱫᱚᱠᱚ ᱢᱮᱱᱟ, ᱟᱹᱠᱤᱱ ᱫᱚ ᱚᱱᱟ ᱠᱤᱱ ᱢᱮᱱᱟ᱾ ᱦᱩᱭ ᱫᱟᱲᱮᱭᱟᱜᱼᱟ ᱟᱹᱠᱤᱱ ᱚᱠᱟ ᱫᱷᱚᱨᱚᱢ ᱯᱨᱚᱪᱟᱨ ᱥᱟᱱᱟᱭᱮᱫ ᱠᱤᱱᱟ, ᱵᱮᱱᱟᱣ ᱥᱟᱱᱟᱭᱮᱫ ᱠᱤᱱᱟ, ᱪᱮᱠᱟ ᱥᱟᱱᱟᱭᱮᱫ ᱠᱤᱱᱟ, ᱚᱱᱟ ᱨᱮᱫᱚ ᱚᱱᱟ ᱦᱩᱭ ᱫᱟᱲᱮᱭᱟᱜ ᱜᱮᱪᱚ, ᱢᱮᱱᱠᱷᱟᱱ ᱥᱟᱨᱱᱟ ᱫᱷᱚᱨᱚᱢ ᱨᱮᱫᱚ ᱵᱟᱝ ᱜᱮ᱾ ᱥᱟᱨᱱᱟ ᱫᱷᱚᱨᱚᱢ ᱫᱚ ᱫᱷᱚᱨᱚᱢ ᱨᱮᱭᱟᱜ ᱧᱩᱛᱩᱢ ᱠᱟᱱᱟ, ᱫᱷᱚᱨᱚᱢ ᱨᱮᱭᱟᱜ ᱛᱷᱟᱯᱚᱱ ᱫᱚ ᱡᱟᱦᱮᱨ ᱜᱟᱲ ᱦᱩᱭᱩᱜ ᱠᱟᱱᱟ᱾ ᱫᱷᱚᱨᱚᱢ ᱨᱮᱭᱟᱜ ᱫᱷᱚᱨᱚᱢ ᱛᱷᱟᱱ ᱫᱚ ᱡᱟᱦᱮᱨ ᱜᱟᱲ᱾ ᱛᱚ ᱚᱱᱟ ᱞᱮᱠᱟᱱ ᱠᱟᱛᱷᱟ ᱱᱤᱭᱟᱹ ᱦᱟᱹᱞᱤ ᱜᱮ ᱟᱨᱦᱚᱸ ᱠᱤᱱ ᱞᱟᱹᱭ ᱟᱠᱟᱫᱼᱟ, ᱤᱭᱩᱴᱩᱵᱽ ᱨᱮ ᱧᱮᱞᱚᱜᱚᱜ ᱠᱟᱱᱟ, ᱟᱹᱠᱤᱱ ᱠᱤᱱ ᱨᱚᱲ ᱯᱷᱚᱴᱮᱞ ᱟᱠᱟᱫ ᱱᱚᱣᱟ ᱜᱮ, ᱡᱟᱦᱟᱸᱭ ᱠᱚ ᱦᱟᱺᱰᱤ ᱠᱚ ᱵᱚᱸᱜᱟᱭᱮᱫᱼᱟ ᱟᱨ ᱵᱟᱝ ᱠᱚ ᱪᱚᱰᱚᱨᱮᱫᱼᱟ, ᱩᱱᱠᱩ ᱫᱚᱠᱚ ᱥᱮᱛᱟ ᱠᱟᱱᱟ᱾ ᱟᱹᱰᱤ ᱪᱮᱦᱨᱟ ᱟᱹᱪᱩᱨ ᱟᱹᱪᱩᱨ ᱛᱮᱜᱮ ᱨᱚᱲ ᱥᱮᱴᱮᱨ ᱟᱠᱟᱫᱼᱟ᱾ ᱩᱱᱠᱩ ᱫᱚᱠᱚ ᱥᱮᱛᱟ ᱠᱟᱱᱟ, ᱡᱟᱦᱟᱸᱭ ᱠᱚ ᱦᱟᱺᱰᱤ ᱠᱚ ᱵᱚᱸᱜᱟᱭᱮᱫᱼᱟ᱾ ᱛᱟᱨ ᱢᱟᱱᱮ ᱥᱮᱫᱟᱭ ᱦᱟᱯᱲᱟᱢ ᱠᱚ ᱡᱟᱦᱟᱸ ᱠᱚ ᱵᱚᱸᱜᱟ ᱟᱹᱜᱩᱭᱮᱫ ᱛᱟᱦᱮᱸᱫ, ᱩᱱᱠᱩ ᱦᱚᱸᱠᱚ ᱥᱮᱛᱟ ᱠᱟᱱᱟ᱾ ᱮᱱᱠᱷᱟᱱ ᱟᱢ ᱦᱚᱸ ᱥᱮᱛᱟ ᱯᱷᱮᱢᱤᱞᱤ ᱨᱮᱜᱮᱢ ᱡᱟᱱᱟᱢ ᱟᱠᱟᱱᱟ᱾ ᱟᱯᱮ ᱟᱹᱛᱩ ᱦᱚᱲ ᱡᱚᱛᱚ ᱠᱚ ᱥᱮᱛᱟ ᱠᱟᱱᱟ᱾ ᱪᱤᱠᱟᱹᱛᱮ ᱟᱯᱮ ᱟᱹᱛᱩ ᱨᱮᱦᱚᱸ ᱱᱤᱛᱚᱜ ᱦᱚᱸ ᱦᱟᱺᱰᱤ ᱠᱚ ᱵᱚᱸᱜᱟᱭᱮᱫ ᱜᱮᱫᱚ᱾ ᱵᱟᱝᱛᱮ ᱵᱚᱸᱜᱟᱭᱮᱫᱼᱟ ᱠᱚ᱾ ᱛᱚ ᱥᱟᱞᱠᱷᱟᱱ ᱢᱩᱨᱢᱩ ᱜᱚᱢᱠᱮ ᱛᱤᱠᱤᱱ ᱢᱤᱫ ᱞᱮᱛᱟᱲ ᱵᱷᱮᱯᱮᱫ ᱟᱨ ᱵᱷᱮᱯᱮᱫ ᱠᱤᱱ ᱟᱹᱜᱩᱭᱮᱫ ᱛᱟᱵᱚᱱᱟ᱾ ᱟᱵᱚ ᱠᱚ ᱛᱟᱞᱟᱨᱮ ᱱᱮᱭᱟᱣ ᱛᱟᱯᱟᱢ ᱨᱚᱯᱚᱲ, ᱡᱟᱦᱟᱸ ᱞᱮᱠᱟ ᱢᱤᱫᱴᱟᱝ ᱚᱲᱟᱜ ᱨᱮ ᱟᱯᱟ ᱦᱚᱯᱚᱱ ᱠᱤᱱ ᱱᱮᱭᱟᱜ ᱠᱟᱱᱟ ᱠᱤᱱ, ᱠᱷᱟᱹᱯᱟᱹᱨᱤᱭᱟᱜ ᱠᱟᱱᱟ ᱠᱤᱱ, ᱛᱟᱯᱟᱢ ᱠᱟᱱᱟ ᱠᱤᱱ᱾ ᱟᱯᱟᱛᱮ ᱢᱮᱱᱮᱜᱼᱟ, ᱟᱵᱚ ᱫᱚ ᱦᱟᱺᱰᱤ ᱫᱚᱵᱚᱱ ᱵᱚᱸᱜᱟ ᱵᱩᱨᱩᱭ ᱜᱮᱭᱟ, ᱚᱱᱟ ᱛᱮᱜᱮ ᱟᱵᱚᱨᱮᱱ ᱦᱟᱯᱲᱟᱢ ᱠᱚ ᱢᱮᱱᱟᱜ ᱟᱠᱟᱫ ᱠᱚᱣᱟ, ᱚᱱᱟ ᱛᱮᱜᱮ ᱟᱵᱚᱨᱮᱱ ᱴᱟᱺᱰᱤ ᱵᱚᱸᱜᱟ ᱜᱚᱲᱟ ᱵᱚᱸᱜᱟ ᱠᱚ ᱢᱮᱱᱟᱜ ᱟᱠᱟᱫ ᱠᱚᱣᱟ, ᱠᱚ ᱱᱤᱨᱟᱹᱭᱚᱜᱼᱟ, ᱵᱟᱝᱠᱷᱟᱱ ᱢᱟᱹᱱ ᱠᱚ ᱧᱟᱢᱟ᱾ ᱦᱚᱯᱚᱱ ᱢᱮᱱᱟ, ᱵᱟᱝᱟ, ᱵᱟᱵᱚᱱ ᱵᱚᱸᱜᱟᱭᱟ᱾ ᱩᱱᱤ ᱠᱚᱨᱞᱚᱜ ᱫᱚ ᱵᱟᱭ ᱵᱟᱲᱟᱭᱟ ᱫᱚ, ᱵᱟᱭ ᱵᱟᱲᱟᱭᱟ᱾ ᱥᱟᱞᱠᱷᱟᱱ ᱜᱚᱢᱠᱮ ᱛᱤᱠᱤᱱ ᱡᱷᱟᱹᱨᱱᱤ ᱢᱟᱱᱛᱟᱨᱮ ᱟᱸᱡᱚᱢ ᱟᱠᱟᱫᱼᱟ, ᱦᱚᱸ, ᱱᱚᱣᱟ ᱜᱮ ᱱᱟᱯᱟᱭᱟ, ᱱᱚᱣᱟ ᱜᱮ ᱱᱟᱯᱟᱭᱟ, ᱦᱟᱺᱰᱤ ᱫᱚ ᱵᱟᱵᱚᱱ ᱵᱚᱸᱜᱟᱭᱟ᱾ ᱥᱟᱶᱛᱟ ᱨᱮᱱᱟᱜ ᱟᱹᱠᱤᱞ, ᱥᱟᱶᱛᱟ ᱨᱮᱱᱟᱜ ᱥᱮᱪᱮᱫ, ᱞᱟᱠᱪᱟᱨ ᱨᱮᱱᱟᱜ ᱥᱮᱪᱮᱫ, ᱫᱷᱚᱨᱚᱢ ᱨᱮᱭᱟᱜ ᱥᱮᱪᱮᱫ ᱱᱚᱰᱮ ᱟᱹᱜᱩ ᱫᱚᱨᱠᱟᱨ ᱱᱚᱰᱮ᱾ ᱟᱨ ᱚᱱᱠᱟᱜᱮ ᱢᱤᱫᱴᱟᱝ ᱢᱮᱱᱟᱭᱟ ᱫᱟᱞᱟᱞ ᱵᱷᱟᱹᱲᱩᱣᱟᱹ, ᱩᱱᱤ ᱵᱟᱹᱨᱭᱟᱹᱲ ᱦᱮᱢᱵᱨᱚᱢ ᱜᱚᱢᱠᱮ᱾ ᱦᱚᱲ ᱢᱟᱹᱱ ᱮᱢᱚᱜ ᱢᱟ ᱵᱟᱭ ᱵᱟᱲᱟᱭ ᱜᱮ, ᱚᱠᱚᱭ ᱦᱚᱲ ᱥᱟᱞᱟᱜ ᱚᱠᱟ ᱞᱮᱠᱟᱧ ᱜᱟᱯᱟᱞᱢᱟᱨᱟᱣ ᱚᱱᱟ ᱢᱟ ᱵᱟᱭ ᱵᱟᱲᱟᱭ ᱜᱮ, ᱪᱮᱫ ᱦᱚᱸ ᱵᱟᱝ ᱩᱭᱦᱟᱹᱨ ᱫᱤᱥᱟᱹ ᱠᱟᱛᱮ ᱟᱹᱛᱷᱟᱹᱲᱤ ᱨᱚᱲᱟᱭ, ᱟᱹᱛᱷᱟᱹᱲᱤ ᱨᱚᱲᱟᱭ᱾ ᱠᱟᱛᱷᱟ ᱨᱮ ᱵᱟᱭ ᱫᱟᱲᱮᱭᱟᱜ ᱠᱷᱟᱱ ᱫᱚ, ᱵᱟᱭ ᱨᱚᱲ ᱥᱮᱬᱟ ᱵᱟᱭ ᱜᱟᱱ ᱠᱷᱟᱡ ᱫᱚ ᱯᱟᱨᱥᱚᱱᱟᱞᱮ ᱮᱜᱮᱨ ᱠᱚᱣᱟ᱾ ᱚᱠᱟ ᱯᱷᱮᱢᱤᱞᱤ ᱠᱟᱛᱷᱟᱭ ᱨᱟᱠᱟᱵ ᱟᱭᱟ, ᱚᱠᱟ ᱯᱟᱨᱥᱚᱱᱟᱞ ᱢᱮᱴᱟᱨ ᱠᱟᱛᱷᱟ ᱨᱟᱠᱟᱵ ᱟᱭᱟ, ᱵᱟᱠᱷᱟᱱ ᱟᱨᱦᱚᱸ ᱪᱮᱫ ᱠᱚᱪᱚ᱾ ᱪᱤᱠᱟᱹᱛᱮ ᱥᱟᱶᱛᱟ ᱨᱮᱭᱟᱜ ᱠᱟᱛᱷᱟ ᱦᱚᱸ ᱵᱟᱢ ᱵᱟᱲᱟᱭᱟ, ᱪᱮᱠᱟᱢ ᱫᱟᱲᱮᱭᱟᱜᱼᱟ? ᱥᱟᱵᱡᱮᱠᱴ ᱪᱮᱛᱟᱱ ᱛᱮ ᱩᱱᱤ ᱵᱟᱭ ᱟᱨᱜᱩᱢᱮᱱᱴᱟ, ᱪᱤᱠᱟᱹᱛᱮ ᱩᱱᱤ ᱵᱟᱭ ᱵᱟᱲᱟᱭᱟ, ᱱᱚᱞᱮᱡᱽ ᱜᱮ ᱛᱟᱭ ᱵᱟᱹᱱᱩᱜ, ᱩᱱᱤ ᱥᱩᱱ ᱜᱮ ᱥᱩᱱ᱾ ᱤᱫᱩ ᱥᱩᱱ ᱦᱚᱸ ᱯᱩᱨᱟᱹᱣ ᱟᱠᱟᱱᱟ ᱪᱮ ᱵᱟᱝ? ᱛᱚ ᱩᱭᱦᱟᱹᱨ ᱵᱤᱪᱟᱹᱨ ᱫᱚᱨᱠᱟᱨᱚᱜᱼᱟ, ᱚᱠᱟ ᱞᱮᱠᱟᱧ ᱨᱚᱲ ᱞᱮᱠᱷᱟᱱ ᱫᱤᱥᱚᱢ ᱦᱚᱲ ᱠᱚ ᱠᱩᱥᱤᱭᱟᱜᱼᱟ, ᱵᱮᱥᱟᱜ ᱫᱚ ᱪᱮᱫ ᱠᱟᱱᱟ, ᱱᱟᱯᱟᱭᱟᱜ ᱫᱚ ᱪᱮᱫ ᱠᱟᱱᱟ᱾ ᱟᱢ ᱫᱚᱢ ᱥᱳᱥᱟᱞ ᱢᱤᱰᱤᱭᱟ ᱨᱤᱱᱤᱡ ᱠᱟᱱᱟ ᱦᱩᱱᱟᱹᱝ ᱵᱟᱹᱨᱭᱟᱹᱲ ᱜᱚᱢᱠᱮ, ᱟᱢᱟᱜ ᱡᱚᱛᱚ ᱞᱮᱠᱟᱱ ᱠᱟᱛᱷᱟ ᱜᱮ ᱨᱚᱲ ᱨᱮᱭᱟᱜ ᱠᱟᱛᱷᱟ, ᱟᱢ ᱫᱚ ᱚᱸᱰᱮᱢ ᱥᱟᱞᱟ ᱵᱤᱥᱲᱤᱭᱟ᱾ ᱟᱯᱤᱡ ᱟᱨ ᱢᱤᱫᱴᱟᱝ ᱢᱮᱱᱟᱭᱟ ᱥᱟᱨᱱᱟ ᱢᱤᱰᱤᱭᱟ ᱠᱚᱲᱟ, ᱩᱱᱤ ᱫᱚ ᱟᱹᱰᱤ ᱱᱟᱯᱟᱭ, ᱟᱹᱰᱤ ᱱᱟᱯᱟᱭ ᱥᱟᱞᱟ ᱵᱤᱥᱲᱤᱭᱟ, ᱩᱱᱤ ᱫᱚᱧ ᱥᱟᱨᱦᱟᱣᱮᱭᱟ᱾ ᱡᱚᱛᱚ ᱦᱚᱲᱟᱜ ᱠᱟᱛᱷᱟ ᱜᱮ ᱚᱱᱟ ᱡᱚᱱᱛᱮ ᱟᱹᱜᱩᱭᱟ ᱠᱟᱛᱷᱟᱭ, ᱚᱸᱰᱮ ᱵᱤᱪᱟᱹᱨᱟᱭ, ᱛᱩᱞᱟᱹ ᱯᱟᱹᱭᱞᱟᱹᱭᱟᱭ, ᱢᱮᱱᱠᱷᱟᱱ ᱟᱢ ᱫᱚ ᱵᱟᱝᱟ, ᱟᱢ ᱫᱚ ᱵᱟᱝᱟ, ᱪᱮᱛᱟᱛ ᱦᱚᱸ ᱵᱟᱢ ᱵᱟᱲᱟᱭᱟ᱾ ᱱᱚᱛᱮ ᱢᱟ ᱚᱞᱪᱤᱠᱤ ᱦᱚᱸ ᱡᱩᱫᱤᱢ ᱵᱟᱲᱟᱭᱟ ᱪᱮ ᱵᱟᱝᱟ, ᱨᱳᱢᱟᱱᱮᱢ, ᱫᱮᱵᱽᱱᱟᱜᱚᱨᱤᱢ ᱫᱩᱞᱟᱹᱲᱟ᱾ ᱚᱞᱪᱤᱠᱤ ᱫᱩᱞᱟᱹᱲ ᱢᱮ, ᱜᱩᱨᱩ ᱜᱚᱢᱠᱮᱭᱟᱜ ᱞᱟᱠᱪᱟᱨ ᱥᱮᱨᱮᱧ ᱯᱚᱛᱚᱵ ᱯᱟᱲᱦᱟᱣ ᱵᱤᱰᱟᱹᱣ ᱢᱮ᱾ ᱞᱟᱠᱪᱟᱨ ᱥᱮᱨᱮᱧ ᱯᱟᱹᱨᱥᱤ ᱯᱚᱦᱟ ᱚᱞ ᱪᱮᱢᱮᱫ ᱯᱚᱛᱚᱵ ᱯᱟᱲᱦᱟᱣ ᱢᱮ, ᱵᱟᱹᱱᱩᱜ ᱠᱷᱟᱱ ᱫᱚ ᱞᱟᱹᱭ ᱢᱮ, ᱵᱷᱮᱡᱟ ᱟᱢᱟᱵᱚᱱ᱾ ᱟᱢᱛᱮ ᱦᱟᱛᱟᱝ ᱨᱮᱢ ᱴᱷᱤᱠᱟᱹᱭᱟ ᱵᱩᱜᱤᱭᱟᱜ ᱫᱚ ᱪᱮᱫ ᱟᱨ ᱵᱟᱹᱲᱤᱡᱟᱜ ᱫᱚ ᱪᱮᱫ, ᱵᱟᱝᱠᱷᱟᱱᱮᱢ ᱵᱟᱛᱟᱣᱟ᱾ ᱛᱚ ᱚᱱᱟ ᱞᱮᱠᱟᱱ ᱠᱟᱛᱷᱟ ᱫᱩᱠ ᱵᱩᱡᱷᱟᱹᱜᱼᱟ᱾ ᱥᱳᱥᱟᱞ ᱱᱚᱞᱮᱡᱽ ᱵᱚᱱ ᱟᱨᱡᱟᱣ ᱢᱟ, ᱫᱷᱚᱨᱚᱢ ᱨᱮᱭᱟᱜ ᱠᱟᱛᱷᱟ ᱵᱚᱱ ᱵᱟᱰᱟᱭ ᱢᱟ᱾ ᱟᱵᱚᱣᱟᱜ ᱫᱷᱚᱨᱚᱢ ᱨᱮ ᱢᱮᱱᱟᱜᱼᱟ ᱵᱤᱱᱛᱤ, ᱵᱟᱠᱷᱮᱬ, ᱮᱢᱟᱱ ᱛᱮᱢᱟᱱᱟᱜ, ᱮᱢᱟᱱ ᱛᱮᱢᱟᱱᱟᱜ ᱟᱹᱰᱤᱜᱟᱱ ᱛᱟᱵᱚᱱ ᱢᱮᱱᱟᱜᱼᱟ᱾ ᱟᱵᱚᱨᱤᱱ ᱜᱤᱫᱽᱨᱟᱹ ᱯᱤᱫᱽᱨᱟᱹ ᱠᱚᱵᱚᱱ ᱩᱪᱤᱛ ᱠᱚᱢᱟ, ᱪᱮᱫ ᱟᱠᱚ ᱵᱚᱱ, ᱥᱮᱪᱮᱫ ᱠᱚᱢᱟ ᱵᱚᱱ᱾ ᱩᱱᱠᱩ ᱵᱚᱱ ᱥᱮᱪᱮᱫ ᱠᱮᱫ ᱠᱚ ᱠᱷᱟᱱ ᱟᱵᱚᱣᱟᱜ ᱫᱷᱚᱨᱚᱢ ᱥᱮᱵᱟ ᱨᱮ ᱪᱮᱫ ᱦᱚᱸ ᱮᱴᱠᱮᱴᱚᱬᱮ ᱟᱱᱟᱴ ᱜᱮ ᱵᱟᱭ ᱥᱤᱨᱡᱚᱱᱚᱜᱼᱟ᱾ ᱢᱤᱫᱴᱟᱝ ᱮᱠᱡᱟᱢᱯᱚᱞ ᱤᱧ ᱞᱟᱹᱭ ᱟᱵᱚᱱ ᱛᱟᱵᱚᱱᱟ, ᱧᱮᱞ ᱦᱚᱪᱚ ᱵᱚᱱᱟᱹᱧ ᱛᱮᱦᱮᱧ᱾ ᱥᱟᱜᱮᱱ, ᱥᱟᱜᱮᱱ, ᱚᱴᱟ ᱫᱮᱞᱟ ᱥᱮ ᱦᱮᱡ ᱞᱮᱱ ᱢᱮ᱾ ᱫᱮᱞᱟ, ᱫᱮᱞᱟ, ᱦᱮᱡ ᱞᱮᱱ ᱢᱮ, ᱫᱮᱞᱟ᱾ ᱡᱚᱞᱫᱤ᱾ ᱡᱚᱞᱫᱤ, ᱡᱚᱞᱫᱤ᱾ ᱦᱮᱸ ᱵᱟ᱾ ᱟᱪᱪᱷᱟ, ᱟᱢ ᱵᱟᱠᱷᱮᱬᱮᱢ ᱵᱟᱲᱟᱭᱟ? ᱦᱚᱸ ᱵᱟ, ᱵᱟᱲᱟᱭᱟᱹᱧ᱾ ᱡᱟᱦᱟᱸᱧ ᱠᱩᱞᱤ ᱢᱮ ᱚᱱᱟ ᱜᱮᱢ ᱵᱟᱲᱟᱭᱟ? ᱦᱚᱸ ᱵᱟ, ᱵᱟᱲᱟᱭᱟᱹᱧ᱾ ᱛᱚ ᱡᱟᱦᱟᱸ ᱡᱚᱛᱚᱢ ᱜᱟᱱᱟ? ᱦᱚᱸ᱾ ᱵᱷᱟᱸᱰᱟᱱ ᱠᱚᱢ ᱢᱮᱥᱟ ᱟᱠᱟᱱᱟ? ᱵᱟᱝᱟ᱾ ᱡᱩᱫᱤᱧ ᱵᱷᱟᱸᱰᱟᱱ ᱨᱮᱭᱟᱜ ᱤᱧ ᱠᱩᱞᱤ ᱢᱮᱭᱟ? ᱦᱚᱸ, ᱠᱩᱞᱤᱧ ᱢᱮ, ᱜᱟᱱᱟᱹᱧ᱾ ᱜᱟᱱᱟᱢ? ᱦᱚᱸ᱾ ᱟᱪᱪᱷᱟ, ᱠᱟᱲᱮ ᱟᱬᱜᱚ ᱵᱟᱠᱷᱮᱬᱮᱢ ᱜᱟᱱᱟ? ᱦᱚᱸ, ᱜᱟᱱᱟᱹᱧ᱾ ᱟᱪᱪᱷᱟ, ᱢᱟᱥᱮ ᱵᱟᱠᱷᱮᱬ ᱢᱮ ᱱᱚᱛᱮ ᱫᱤᱥᱚᱢ ᱦᱚᱲ ᱥᱮᱫ ᱥᱟᱢᱟᱝ ᱠᱟᱛᱮ᱾ ᱡᱚᱦᱟᱨ ᱜᱚᱸᱥᱟᱭ, ᱜᱚᱡ ᱟᱠᱟᱱ ᱜᱩᱨ ᱟᱠᱟᱱ ᱱᱮ ᱮᱱ ᱫᱚ ᱢᱚᱪᱟ ᱯᱮᱨᱮᱡ ᱢᱟᱭᱟᱝ ᱛᱟᱦᱮᱸ ᱠᱟᱱ, ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱱᱟᱹᱭ ᱫᱟᱜ ᱜᱩᱴᱤ ᱦᱟᱥᱟ ᱛᱮᱞᱮ ᱩᱢ ᱟᱠᱟᱱ, ᱱᱟᱲᱠᱟ ᱠᱟᱱᱟᱞᱮ ᱛᱚᱵᱮ ᱠᱷᱟᱱ ᱟᱢ ᱦᱚᱸ ᱥᱟᱞᱟ ᱨᱮ ᱥᱟᱹᱢᱩᱫ ᱨᱮ ᱩᱢ ᱠᱚᱜ ᱟᱢ, ᱱᱟᱲᱠᱟ ᱠᱚᱜ ᱟᱢ, ᱢᱩᱠ ᱠᱚᱜ ᱢᱩᱠᱩᱫ ᱠᱚᱜ ᱟᱢ, ᱩᱣᱟᱹᱭ ᱥᱟᱛᱮ ᱩᱣᱟᱹᱭ ᱠᱩᱰᱟᱹᱢ ᱟᱞᱚᱢ ᱛᱟᱦᱮᱸ ᱠᱚᱜᱼᱟ, ᱟᱞᱚᱢ ᱨᱮᱵᱮᱫ ᱠᱚᱜᱼᱟ, ᱛᱟᱞᱟ ᱚᱲᱟᱜ ᱟᱥᱟᱱ ᱛᱮᱢ ᱦᱮᱡ ᱠᱚᱜ ᱟᱢ, ᱥᱮᱴᱮᱨ ᱠᱚᱜ ᱟᱢ ᱛᱚᱵᱮ ᱠᱷᱟᱱ ᱡᱚᱦᱟᱨ᱾ ᱦᱚᱸ, ᱵᱟᱥ, ᱟᱹᱰᱤ ᱱᱟᱯᱟᱭ᱾ ᱟᱨ ᱱᱚᱝᱠᱟ ᱜᱮ ᱪᱮᱫᱚᱜ ᱢᱮ ᱥᱟᱹᱫᱷᱩ, ᱴᱷᱤᱠ ᱜᱮᱭᱟ, ᱮᱱᱮᱡ ᱡᱚᱝ ᱛᱟᱵᱚᱱ ᱟᱢ ᱫᱚ᱾ ᱛᱚ ᱱᱚᱜᱼᱚᱭ ᱱᱚᱝᱠᱟ ᱠᱟᱛᱷᱟ ᱡᱩᱫᱤ ᱟᱵᱚᱨᱮᱱ ᱜᱟᱬᱟ ᱠᱚᱠᱚ ᱪᱮᱫ ᱠᱟᱜᱼᱟ, ᱫᱷᱚᱨᱚᱢ ᱨᱮᱭᱟᱜ ᱠᱟᱛᱷᱟ, ᱞᱟᱠᱪᱟᱨ ᱨᱮᱭᱟᱜ ᱠᱟᱛᱷᱟ, ᱮᱴᱠᱮᱴᱚᱬᱮ ᱵᱟᱭ ᱦᱩᱭᱩᱜᱼᱟ᱾ ᱢᱤᱫ ᱞᱮᱛᱟᱲ ᱜᱮ ᱵᱟᱹᱨᱭᱟᱹᱲ ᱜᱚᱢᱠᱮ ᱛᱟᱹᱠᱤᱱ ᱠᱤᱱ ᱢᱮᱱ ᱠᱮᱜᱼᱟ, ᱵᱟᱞᱟᱭᱟ ᱚᱠᱟ ᱞᱮᱠᱟ ᱠᱚ ᱧᱮᱯᱮᱞᱟ, ᱚᱱᱟ ᱠᱟᱛᱷᱟ ᱠᱤᱱ ᱞᱟᱹᱭᱟᱫ ᱞᱤᱧᱟ, ᱚᱠᱟ ᱞᱮᱠᱟ ᱠᱚ ᱵᱟᱯᱞᱟᱜᱼᱟ, ᱚᱱᱟ ᱠᱟᱛᱷᱟ ᱮᱠᱡᱟᱢᱯᱚᱞ ᱮ ᱮᱢ ᱠᱮᱜᱼᱟ᱾ ᱤᱧ ᱦᱚᱸ ᱚᱱᱟ ᱢᱩᱥᱞᱟᱹ ᱠᱚᱣᱟᱜ ᱜᱤᱧ ᱞᱟᱹᱭᱟᱢ ᱠᱟᱱᱟ᱾ ᱢᱩᱥᱞᱟᱹ ᱠᱚ ᱧᱮᱞ ᱠᱚᱢ, ᱜᱤᱫᱽᱨᱟᱹ ᱡᱟᱪᱚᱜ ᱠᱟᱱᱟ ᱪᱮ ᱵᱟᱭ ᱡᱟᱪᱚᱜ ᱠᱟᱱᱟ, ᱟᱠᱚ ᱢᱟᱫᱟᱨᱥᱟ ᱠᱚ ᱵᱷᱮᱡᱟ ᱠᱚᱣᱟ᱾ ᱢᱟᱫᱟᱨᱥᱟ ᱠᱚ ᱵᱷᱮᱡᱟ ᱠᱚᱣᱟ, ᱚᱸᱰᱮ ᱟᱠᱚᱣᱟᱜ ᱡᱟᱹᱛᱤ ᱨᱮᱱᱟᱝ, ᱥᱟᱶᱛᱟ ᱨᱮᱱᱟᱝ, ᱫᱷᱚᱨᱚᱢ ᱨᱮᱱᱟᱝ ᱡᱚᱛᱚᱣᱟᱜ ᱚᱸᱰᱮ ᱠᱚ ᱪᱮᱫ ᱟᱠᱚᱣᱟ, ᱛᱟᱨᱯᱚᱨᱮ ᱮᱴᱟᱜ ᱥᱠᱩᱞ ᱠᱚ ᱵᱷᱮᱡᱟ ᱠᱚᱣᱟ᱾ ᱟᱢ ᱢᱤᱫ ᱫᱤᱱ ᱜᱟᱱ ᱚᱱᱠᱟᱢ ᱠᱟᱹᱢᱤ ᱵᱤᱰᱟᱹᱣ ᱟᱠᱟᱫᱼᱟ? ᱟᱢ ᱨᱮᱱ ᱚᱲᱟᱜ ᱦᱚᱲᱮᱢ ᱪᱮᱫ ᱦᱚᱪᱚ ᱟᱠᱟᱫ ᱠᱚᱣᱟ ᱚᱞᱪᱤᱠᱤ? ᱤᱫᱩ ᱮᱱᱛᱮᱱ, ᱟᱢ ᱢᱟᱢ ᱵᱟᱲᱟᱭᱟ ᱪᱮ ᱵᱟᱝᱟ, ᱟᱯᱮ ᱦᱚᱲ ᱚᱞᱪᱤᱠᱤ ᱠᱚ ᱵᱟᱲᱟᱭᱟ ᱪᱮ ᱵᱟᱝᱟ? ᱟᱨ ᱜᱤᱫᱽᱨᱟᱹ ᱯᱤᱫᱽᱨᱟᱹ ᱢᱟ ᱡᱤᱞᱤᱧ ᱠᱟᱛᱷᱟ᱾ ᱠᱟᱛᱷᱟ ᱨᱮ ᱵᱟᱹᱵᱤᱱ ᱫᱟᱲᱮᱭᱟᱜ ᱠᱷᱟᱱ, ᱨᱚᱲ ᱨᱮ ᱵᱟᱹᱵᱤᱱ ᱦᱮᱡ ᱫᱟᱲᱮᱭᱟᱜ ᱠᱷᱟᱱ, ᱱᱚᱞᱮᱡᱽ ᱛᱟᱵᱤᱱ ᱵᱟᱹᱱᱩᱜ ᱠᱷᱟᱱ, ᱛᱟᱭᱚᱢ ᱫᱷᱚᱢᱠᱟᱣ ᱛᱮ ᱥᱟᱥᱚᱱ ᱥᱟᱱᱟ ᱵᱤᱱ, ᱫᱷᱚᱢᱠᱟᱣ ᱠᱚᱣᱟ ᱵᱤᱱ, ᱯᱷᱮᱢᱤᱞᱤ ᱠᱟᱛᱷᱟᱢ, ᱯᱷᱮᱢᱤᱞᱤᱢ ᱨᱟᱠᱟᱵ ᱟᱭᱟ, ᱯᱷᱮᱢᱤᱞᱤ ᱠᱚᱣᱟᱜ ᱮᱢ ᱨᱚᱲ ᱟᱭᱟ, ᱪᱮᱫ ᱩᱱᱠᱩ ᱜᱤᱫᱽᱨᱟᱹ ᱯᱤᱫᱽᱨᱟᱹ ᱮᱨᱟ ᱦᱚᱯᱚᱱᱟᱜ ᱠᱟᱛᱷᱟ? ᱵᱚᱠᱟ ᱞᱮᱠᱟ ᱵᱤᱱ ᱠᱟᱹᱢᱤᱭᱟ᱾ ᱛᱚ ᱚᱱᱟ ᱞᱮᱠᱟᱱ ᱠᱟᱛᱷᱟ, ᱥᱳᱥᱤᱭᱟᱞ ᱱᱚᱞᱮᱡᱽ ᱵᱚᱱ ᱟᱹᱜᱩᱭ ᱢᱟ, ᱱᱚᱞᱮᱡᱽ, ᱥᱟᱶᱛᱟ ᱨᱮᱭᱟᱜ ᱱᱚᱞᱮᱡᱽ, ᱥᱟᱶᱛᱟ ᱟᱹᱠᱤᱞ ᱵᱚᱱ ᱥᱟᱢᱵᱟᱣ ᱢᱟ᱾ ᱡᱩᱫᱤ ᱟᱹᱠᱤᱞ ᱛᱟᱢ ᱵᱟᱹᱱᱩᱜ ᱟᱹᱱᱤᱡ, ᱡᱟᱦᱟᱸ ᱜᱮ ᱵᱷᱚᱠᱨᱟᱜ ᱢᱮ, ᱪᱮᱫ ᱯᱷᱚᱨᱚᱠ ᱵᱟᱭ ᱯᱟᱲᱟᱜᱼᱟ᱾ ᱦᱚᱲ ᱠᱚ ᱞᱟᱸᱫᱟ ᱟᱢᱟ ᱠᱚ, ᱞᱟᱸᱫᱟ ᱟᱢᱟ ᱠᱚ᱾ ᱟᱢ ᱫᱚ ᱵᱟᱢ ᱴᱷᱤᱠᱟᱹ ᱡᱚᱝ ᱠᱟᱱ ᱫᱚ ᱦᱚᱲ ᱛᱤᱱᱟᱹᱜ ᱠᱚ ᱞᱟᱸᱫᱟ ᱟᱢ ᱠᱟᱱᱟ ᱢᱮᱱᱛᱮ, ᱵᱟᱢ ᱴᱷᱤᱠᱟᱹ ᱡᱚᱝ ᱠᱟᱱᱟ᱾ ᱛᱚ ᱚᱱᱟᱛᱮ ᱟᱵᱚ ᱩᱭᱦᱟᱹᱨ ᱫᱚᱨᱠᱟᱨ ᱠᱟᱱᱟ ᱟᱨ ᱴᱷᱤᱠᱟᱹ ᱫᱚᱨᱠᱟᱨ ᱠᱟᱱᱟ᱾ ᱥᱟᱞᱠᱷᱟᱱ ᱢᱩᱨᱢᱩ ᱜᱚᱢᱠᱮ ᱛᱤᱠᱤᱱ ᱤᱠᱟᱹ ᱠᱤᱱ ᱠᱷᱚᱡᱽ ᱢᱟ᱾ ᱢᱟᱹᱡᱷᱤ ᱱᱟᱭᱠᱮ ᱯᱟᱨᱜᱟᱱᱟ ᱠᱚ ᱜᱩᱱᱰᱟ, ᱰᱟᱠᱟᱭᱮᱛ, ᱪᱳᱨ, ᱟᱹᱰᱤ ᱠᱤᱪᱷᱩ ᱠᱤᱱ ᱵᱚᱭᱟᱱ ᱟᱠᱟᱣᱟᱫ ᱠᱚᱣᱟ᱾ ᱟᱨ ᱡᱟᱦᱟᱸᱭ ᱠᱚ ᱦᱟᱺᱰᱤ ᱠᱚ ᱵᱚᱸᱜᱟᱭᱮᱫᱼᱟ ᱠᱚ, ᱩᱱᱠᱩ ᱫᱚᱠᱚ ᱥᱮᱛᱟ ᱠᱟᱱᱟ ᱢᱮᱱᱛᱮ ᱠᱤᱱ ᱢᱮᱱ ᱟᱠᱟᱫ ᱠᱚᱣᱟ᱾ ᱱᱚᱣᱟ ᱫᱚ ᱜᱚᱢᱠᱮ ᱵᱟᱹᱲᱤᱡ ᱵᱤᱱ ᱢᱮᱱ ᱟᱠᱟᱫᱼᱟ᱾ ᱟᱹᱵᱤᱱ ᱱᱚᱣᱟ ᱫᱚ ᱤᱠᱟᱹ ᱠᱚᱭ ᱡᱚᱝ ᱵᱤᱱ, ᱟᱨ ᱵᱟᱝᱠᱷᱟᱱ ᱟᱞᱮ ᱵᱟᱞᱮ ᱤᱠᱟᱹ ᱵᱤᱱᱟ ᱦᱟᱯᱮᱱ ᱫᱤᱱ ᱨᱮ᱾ ᱛᱤᱥ ᱪᱚᱝ ᱛᱤᱥ ᱟᱹᱵᱤᱱ ᱱᱤᱦᱟᱹᱛ ᱵᱤᱱ ᱟᱥᱟ ᱵᱷᱚᱨᱥᱟᱜ ᱜᱮᱭᱟ᱾ ᱟᱹᱵᱤᱱ ᱵᱤᱱ ᱢᱮᱱᱮᱫ ᱜᱮᱥᱮᱱ, 5000, 6000 ᱦᱚᱲ ᱠᱚ ᱠᱟᱹᱢᱤ ᱠᱟᱱᱟ, 10,000 ᱦᱚᱲ ᱠᱚ ᱠᱟᱹᱢᱤ ᱠᱟᱱᱟ ᱟᱹᱵᱤᱱᱟᱜ ᱯᱷᱚᱨ ᱨᱮ, ᱵᱷᱳᱴ ᱨᱮ ᱮᱱᱠᱷᱟᱱ ᱩᱠᱩᱨ 1500, 2000 ᱜᱮᱵᱤᱱ ᱧᱟᱢᱮᱫᱼᱟ᱾ ᱚᱸᱰᱮ ᱠᱷᱚᱱ ᱴᱷᱤᱠᱟᱹᱜ ᱠᱟᱱᱟ ᱟᱹᱵᱤᱱ ᱨᱮᱱ ᱦᱚᱲ ᱦᱚᱸ ᱟᱹᱵᱤᱱ ᱵᱷᱳᱴ ᱵᱟᱠᱚ ᱮᱢᱟᱵᱤᱱ ᱠᱟᱱᱟ᱾ ᱛᱚ ᱚᱱᱟ ᱠᱷᱟᱹᱛᱤᱨ ᱛᱮᱜᱮ ᱛᱚ ᱟᱫᱚ ᱢᱟ ᱱᱚᱣᱟ ᱜᱮ ᱱᱮᱦᱚᱨ ᱛᱟᱦᱮᱱ ᱠᱟᱱᱟ ᱥᱟᱱᱟᱢ ᱫᱤᱥᱚᱢ ᱦᱚᱲ ᱴᱷᱮᱱ, ᱵᱩᱜᱤᱭᱟᱜ ᱵᱟᱹᱲᱤᱡᱟᱜ ᱛᱟᱵᱚᱱ ᱴᱷᱤᱠᱟᱹᱭ ᱛᱟᱵᱚᱱ ᱢᱟ, ᱩᱭᱦᱟᱹᱨ ᱛᱟᱵᱚᱱ ᱢᱟ, ᱜᱩᱨᱩ ᱜᱚᱢᱠᱮᱭᱟᱜ ᱰᱟᱦᱟᱨ ᱛᱟᱲᱟᱢ ᱛᱟᱵᱚᱱ ᱢᱟ, ᱟᱨ ᱵᱩᱜᱤ ᱦᱚᱨ ᱵᱮᱥᱟᱜ ᱥᱟᱞᱟ ᱧᱟᱢ ᱠᱟᱛᱮ ᱵᱮᱥᱟᱜ ᱦᱚᱨ ᱵᱚᱱ ᱟᱯᱱᱟᱨ ᱢᱟ᱾ ᱵᱟᱹᱲᱤᱡᱟᱜ ᱫᱚ ᱞᱮᱸᱜᱟ ᱛᱤ ᱜᱤᱰᱤ ᱠᱟᱜ ᱯᱮ, ᱛᱷᱩ ᱜᱤᱰᱤ ᱠᱟᱜ ᱯᱮ᱾ ᱢᱟ ᱮᱱᱠᱷᱟᱱ ᱡᱚᱦᱟᱨ᱾